ᱥᱟᱱᱛᱟᱞᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱟᱵᱷᱨᱟᱱ᱾ ᱟᱵᱷᱨᱟᱱ ᱚᱠᱟ ᱠᱚ ᱢᱮᱛᱟᱜᱟᱜ ᱠᱟᱱᱟ ᱟᱨ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ᱾ ᱢᱟᱱᱣᱟ ᱠᱚ ᱛᱟᱞᱟᱨᱮ ᱚᱠᱟ ᱜᱟᱞᱢᱟᱨᱟᱣ ᱥᱮ ᱨᱚᱲ ᱨᱚᱯᱚᱲ ᱚᱠᱛᱮ ᱥᱤᱵᱤᱞ ᱥᱚᱲᱚᱢ ᱟᱹᱜᱩᱭ ᱞᱟᱹᱜᱤᱫ ᱟᱨ ᱵᱟᱝ ᱠᱟᱛᱷᱟ ᱢᱟᱞᱟᱭᱮ ᱞᱟᱹᱜᱤᱫ ᱛᱮ, ᱢᱮᱱᱮᱫ ᱥᱤᱵᱤᱞ ᱠᱟᱛᱷᱟ, ᱪᱮᱦᱨᱟ ᱨᱟᱹᱲ ᱜᱮ ᱥᱮᱨᱮᱧ ᱟᱨ ᱚᱱᱟ ᱨᱮᱭᱟᱜ ᱥᱟᱡᱟᱣ ᱜᱮ ᱚᱱᱚᱬᱦᱮ ᱨᱮᱫᱚ ᱟᱵᱷᱨᱟᱱ ᱵᱚᱱ ᱢᱮᱛᱟᱜᱟᱜ ᱠᱟᱱᱟ᱾ ᱱᱚᱣᱟ ᱟᱵᱷᱨᱟᱱ ᱫᱚ ᱥᱟᱶᱦᱮᱫ ᱨᱮ ᱯᱮ ᱦᱟᱹᱴᱤᱧ ᱨᱮᱠᱚ ᱦᱟᱹᱴᱤᱧ ᱟᱠᱟᱫᱟ: ᱟᱹᱲᱟᱹ ᱟᱵᱷᱨᱟᱱ, ᱢᱮᱱᱮᱫ ᱟᱵᱷᱨᱟᱱ ᱟᱨ ᱫᱮᱱᱮ ᱵᱟᱱᱟᱨ ᱟᱵᱷᱨᱟᱱ᱾ ᱟᱵᱷᱨᱟᱱ ᱫᱚ ᱟᱨ ᱢᱤᱫ ᱠᱟᱛᱷᱟ ᱛᱮ ᱥᱟᱡᱟᱱᱟ ᱦᱚᱸ ᱢᱮᱱ ᱜᱟᱱᱚᱜᱼᱟ᱾ ᱡᱚᱛᱚ ᱦᱚᱲᱟᱜ ᱦᱚᱲᱢᱚ ᱜᱮ ᱟᱯᱱᱟᱨ ᱞᱮᱠᱟ ᱛᱮᱫᱚ ᱱᱟᱯᱟᱭ ᱜᱮᱭᱟ, ᱟᱫᱚ ᱱᱟᱯᱟᱭ ᱠᱷᱚᱱ ᱦᱚᱸ ᱱᱟᱯᱟᱭ ᱢᱮᱱᱟᱜᱼᱟ᱾ ᱚᱱᱟ ᱱᱟᱯᱟᱭ ᱥᱮ ᱪᱚᱨᱚᱠ ᱟᱹᱜᱩᱭ ᱞᱟᱹᱜᱤᱫ ᱛᱮ ᱦᱚᱨᱚᱜ ᱵᱟᱸᱫᱮ, ᱢᱮᱱᱫᱚ ᱯᱟᱲᱦᱟᱨ ᱟᱨ ᱵᱷᱟᱜᱽᱣᱟ ᱠᱟᱪᱟ, ᱵᱟᱹᱡᱩ ᱢᱩᱫᱟᱹᱢ, ᱴᱤᱠᱞᱤ ᱪᱩᱲᱤ, ᱦᱟᱨ ᱢᱟᱞᱟ, ᱡᱷᱚᱢᱚᱨ ᱡᱷᱚᱢᱚᱨ ᱯᱟᱜᱽᱨᱟ ᱮᱢᱟᱱ ᱠᱚᱵᱚᱱ ᱵᱮᱣᱦᱟᱨ ᱮᱫᱟ᱾ ᱴᱷᱤᱠ ᱚᱱᱠᱟ ᱜᱮ ᱚᱱᱚᱬᱦᱮ ᱨᱮᱭᱟᱜ ᱦᱚᱲᱢᱚ ᱫᱚ ᱟᱹᱲᱟᱹ ᱟᱨ ᱢᱮᱱᱮᱫ ᱠᱟᱱᱟ, ᱟᱨ ᱚᱱᱟ ᱚᱱᱚᱬᱦᱮ ᱨᱮᱭᱟᱜ ᱥᱚᱵᱷᱟ ᱥᱟᱡᱟᱣ ᱜᱮ ᱟᱵᱷᱨᱟᱱ ᱫᱚ ᱠᱚ ᱢᱮᱛᱟᱜᱟᱜ ᱠᱟᱱᱟ᱾ ᱡᱮᱞᱮᱠᱟ, ᱛᱤᱨᱞᱟᱹ ᱦᱚᱯᱚᱱ ᱥᱟᱡᱮ ᱵᱟᱲᱦᱟᱣ ᱛᱚᱲᱟ ᱛᱩᱲᱤ ᱜᱩᱱᱥᱤ ᱛᱮ, ᱚᱱᱚᱬᱦᱮ ᱥᱟᱡᱮ ᱵᱟᱲᱦᱟᱣ ᱜᱮᱱᱮᱡ ᱜᱮᱛᱮᱡ ᱯᱟᱹᱨᱥᱤ ᱛᱮ᱾ ᱛᱟᱦᱚᱞᱮ ᱱᱤᱛᱚᱜ ᱫᱚ ᱵᱚᱱ ᱧᱮᱞ ᱞᱮᱜᱮ ᱟᱹᱲᱟᱹ ᱟᱵᱷᱨᱟᱱ ᱚᱠᱟ ᱠᱚ ᱢᱮᱛᱟᱜᱟᱜᱼᱟ᱾ ᱟᱹᱲᱟᱹ ᱨᱮᱭᱟᱜ ᱚᱠᱟ ᱢᱚᱡᱽ ᱟᱲᱟᱝ ᱨᱩᱯ ᱦᱚᱛᱮᱡ ᱛᱮ ᱡᱟᱦᱟᱸ ᱟᱵᱷᱨᱟᱱ ᱥᱤᱨᱡᱟᱹᱜᱼᱟ, ᱚᱱᱟ ᱫᱚ ᱥᱟᱶᱦᱮᱫ ᱨᱮ ᱟᱹᱲᱟᱹ ᱟᱵᱷᱨᱟᱱ ᱵᱚᱱ ᱢᱮᱛᱟᱜᱟᱜ ᱠᱟᱱᱟ᱾ ᱡᱮᱞᱮᱠᱟ, ᱫᱮ ᱫᱮᱞᱟ ᱫᱟᱹᱭ ᱫᱟᱫᱟ, ᱫᱮᱵᱚᱱ ᱫᱟᱹᱲᱟ ᱫᱤᱲᱤ ᱫᱤᱲᱤ, ᱫᱤᱞ ᱫᱟᱲᱮ ᱫᱚᱲᱛᱮ, ᱫᱮᱞᱟ ᱫᱮᱥ ᱫᱚᱵᱚᱱ ᱫᱚᱠᱷᱚᱞᱟ᱾ ᱱᱚᱣᱟ ᱚᱱᱚᱬᱦᱮ ᱥᱮ ᱥᱟᱹᱨ ᱨᱮ ᱫᱚ ᱠᱮᱪᱮᱫ ᱟᱲᱟᱝ ᱟᱹᱲᱟᱹ ᱠᱚᱨᱮᱱᱟᱜ ᱯᱩᱭᱞᱟᱹ ᱨᱮ ᱟᱭᱢᱟ ᱫᱷᱟᱣ ᱫᱚᱲᱚᱢ ᱠᱟᱛᱮ ᱩᱪᱪᱟᱹᱨᱟᱹᱣ ᱟᱠᱟᱱ ᱛᱮ ᱟᱲᱟᱝ ᱨᱮ ᱢᱚᱡᱽ ᱟᱨ ᱪᱚᱨᱚᱠ ᱛᱮᱫ ᱯᱷᱩᱴᱮᱞ ᱟᱠᱟᱱᱟ᱾ ᱱᱚᱣᱟ ᱟᱲᱟᱝ ᱨᱩᱯ ᱥᱟᱡᱟᱣ ᱜᱮ ᱟᱹᱲᱟᱹ ᱟᱵᱷᱨᱟᱱ ᱨᱮᱭᱟᱜ ᱫᱟᱹᱭᱠᱟᱹ ᱫᱚ᱾ ᱫᱚᱥᱟᱨ ᱵᱚᱱ ᱧᱮᱞᱟ ᱢᱮᱱᱮᱛ ᱟᱵᱷᱨᱟᱱ᱾ ᱟᱹᱲᱟᱹ ᱨᱮᱭᱟᱜ ᱢᱮᱱᱮᱛ ᱨᱩᱯ ᱦᱚᱛᱮᱡ ᱛᱮ ᱡᱟᱦᱟᱸ ᱟᱵᱷᱨᱟᱱ ᱥᱤᱨᱡᱟᱹᱜᱼᱟ, ᱚᱱᱟ ᱫᱚ ᱥᱟᱶᱦᱮᱫ ᱨᱮ ᱢᱮᱱᱮᱛ ᱟᱵᱷᱨᱟᱱ ᱠᱚ ᱢᱮᱛᱟᱜᱟᱜᱼᱟ᱾ ᱡᱮᱞᱮᱠᱟ, ᱦᱚᱭ ᱢᱟ ᱡᱤᱣᱤ ᱦᱳ, ᱦᱟᱥᱟ ᱢᱟ ᱦᱚᱲᱢᱚ, ᱱᱚᱣᱟ ᱥᱮᱛᱟᱜ ᱥᱤᱥᱤᱨ ᱵᱟᱝ ᱛᱟᱦᱮᱱᱟ, ᱥᱟᱹᱨᱩ ᱥᱟᱠᱟᱢ ᱫᱟᱜ ᱞᱮᱠᱟ ᱡᱤᱣᱤ ᱢᱟ ᱴᱚᱞᱢᱚᱞ, ᱱᱚᱣᱟ ᱥᱮᱛᱟᱜ ᱥᱤᱥᱤᱨ ᱵᱟᱝ ᱛᱟᱦᱮᱱᱟ᱾ ᱱᱚᱣᱟ ᱚᱱᱚᱬᱦᱮ ᱥᱮᱨ ᱨᱮᱦᱚᱸ ᱧᱮᱞᱚᱜ ᱠᱟᱱᱟ, ᱦᱚᱭ ᱥᱟᱶ ᱡᱤᱣᱤ ᱟᱨ ᱦᱟᱥᱟ ᱥᱟᱶ ᱦᱚᱲᱢᱚ, ᱚᱱᱠᱟᱜᱮ ᱥᱟᱹᱨᱩ ᱥᱟᱠᱟᱢ ᱫᱟᱜ ᱟᱨ ᱥᱮᱛᱟᱜ ᱥᱤᱥᱤᱨ ᱥᱟᱶ ᱡᱤᱣᱤ ᱟᱹᱲᱟᱹ ᱠᱚᱨᱮᱱᱟᱜ ᱛᱩᱯᱞᱩᱡ ᱛᱟᱞᱟᱛᱮ ᱢᱮᱱᱮᱛ ᱨᱮᱭᱟᱜ ᱜᱟᱹᱦᱤᱨ ᱯᱟᱱᱛᱮ ᱢᱮᱱᱟᱜᱼᱟ᱾ ᱱᱚᱣᱟ ᱞᱮᱠᱟᱛᱮ ᱵᱚᱱ ᱢᱮᱱ ᱫᱟᱲᱮᱭᱟᱜᱼᱟ, ᱱᱚᱣᱟ ᱚᱱᱚᱬᱦᱮ ᱫᱚ ᱢᱮᱱᱮᱛ ᱟᱵᱷᱨᱟᱱ ᱨᱮᱱᱟᱜ ᱡᱚᱛᱷᱟᱛ ᱫᱟᱹᱭᱠᱟᱹ ᱠᱟᱱᱟ᱾ ᱧᱮᱞᱟᱵᱚᱱ ᱫᱮᱱᱮ ᱵᱟᱱᱟᱨ ᱟᱵᱷᱨᱟᱱ᱾ ᱡᱟᱦᱟᱸ ᱟᱹᱭᱟᱹᱛ ᱨᱮ ᱟᱲᱟᱝ ᱨᱩᱯ ᱟᱨ ᱢᱮᱱᱮᱛ ᱨᱩᱯ, ᱱᱚᱣᱟ ᱵᱟᱱᱟᱨ ᱜᱮ ᱛᱟᱦᱮᱸ ᱠᱟᱛᱮᱫ ᱟᱵᱷᱨᱟᱱ ᱥᱤᱨᱡᱟᱹᱜᱼᱟ, ᱚᱱᱟ ᱫᱚ ᱥᱟᱶᱦᱮᱫ ᱨᱮ ᱫᱮᱱᱮ ᱵᱟᱱᱟᱨ ᱟᱵᱷᱨᱟᱱ ᱠᱚ ᱢᱮᱛᱟᱜ ᱠᱟᱱᱟ᱾ ᱡᱮᱞᱮᱠᱟ, ᱚᱜᱚᱢ ᱫᱚᱨᱭᱟ ᱞᱟᱹᱣᱠᱟᱹ ᱞᱮᱠᱟ ᱡᱤᱣᱤ ᱢᱟ ᱴᱚᱞᱢᱚᱞ, ᱱᱚᱣᱟ ᱥᱮᱛᱟᱜ ᱥᱤᱥᱤᱨ ᱵᱟᱝ ᱛᱟᱦᱮᱱᱟ᱾ ᱚᱱᱚᱬᱦᱮ ᱨᱮᱭᱟᱜ ᱥᱟᱹᱨ ᱨᱮ ᱞᱟᱹᱣᱠᱟᱹ ᱟᱨ ᱞᱮᱠᱟ ᱨᱮᱱᱟᱜ ᱞᱚ ᱟᱨ ᱥᱮᱛᱟᱜ ᱥᱤᱥᱤᱨ ᱨᱮᱭᱟᱜ ᱥᱚ ᱛᱟᱞᱮ ᱵᱚᱥᱚ ᱠᱮᱪᱮᱫ ᱟᱲᱟᱝ ᱠᱤᱱ ᱫᱚ ᱮᱛᱚᱢ ᱛᱟᱭᱚᱢ ᱟᱹᱲᱟᱹ ᱨᱮᱭᱟᱜ ᱯᱩᱭᱞᱟᱹ ᱨᱮ ᱫᱚᱲᱚᱢ ᱠᱟᱛᱮᱫ ᱟᱲᱟᱝ ᱟᱠᱟᱱ ᱛᱮ ᱱᱚᱰᱮ ᱫᱚ ᱟᱹᱲᱟᱹ ᱟᱵᱷᱨᱟᱱ ᱨᱮᱱᱟᱜ ᱫᱟᱹᱭᱠᱟᱹ ᱦᱩᱭ ᱟᱠᱟᱱᱟ᱾ ᱚᱱᱠᱟᱜᱮ ᱟᱨᱦᱚᱸ ᱚᱜᱚᱢ ᱫᱚᱨᱭᱟ ᱞᱟᱹᱣᱠᱟᱹ ᱟᱨ ᱥᱮᱛᱟᱜ ᱥᱤᱥᱤᱨ ᱥᱟᱶ ᱡᱤᱣᱤ ᱟᱹᱲᱟᱹ ᱨᱮᱭᱟᱜ ᱜᱟᱹᱦᱤᱨ ᱢᱮᱱᱮᱛ ᱯᱟᱱᱛᱮ ᱢᱮᱱᱟᱜᱼᱟ᱾ ᱚᱱᱟᱛᱮ ᱱᱚᱣᱟ ᱫᱚ ᱢᱮᱱᱮᱛ ᱟᱵᱷᱨᱟᱱ ᱨᱮᱱᱟᱜ ᱫᱟᱹᱭᱠᱟᱹ ᱠᱟᱱᱟ᱾ ᱱᱚᱣᱟ ᱚᱱᱚᱬᱦᱮ ᱨᱮ ᱟᱹᱲᱟᱹ ᱨᱮᱱᱟᱜ ᱟᱲᱟᱝ ᱨᱩᱯ ᱟᱨ ᱢᱮᱱᱮᱛ ᱨᱩᱯ ᱵᱟᱱᱟᱨ ᱜᱮ ᱧᱮᱞ ᱧᱟᱢ ᱮᱱᱟ᱾ ᱚᱱᱟᱛᱮ ᱱᱚᱣᱟ ᱫᱚ ᱫᱮᱱᱮ ᱵᱟᱱᱟᱨ ᱟᱵᱷᱨᱟᱱ ᱨᱮᱱᱟᱜ ᱡᱚᱛᱷᱟᱛ ᱫᱟᱹᱭᱠᱟᱹ ᱠᱟᱱᱟ᱾ ᱟᱵᱷᱨᱟᱱ ᱨᱮᱱᱟᱜ ᱱᱚᱣᱟ ᱯᱮᱭᱟ ᱦᱟᱹᱴᱤᱧ ᱫᱚ ᱱᱚᱰᱮ ᱜᱮ ᱢᱩᱪᱟᱹᱫ ᱮᱱᱟ᱾